नेक्स्ट मैच में खेलेगा, पूरा क्लियरेंस हो गया, ठीक है। ᱡᱟᱦᱟᱸ ᱞᱮᱠᱟ ᱤᱝᱞᱤᱥ ᱛᱮᱫᱚ ᱠᱚ ᱢᱮᱱᱟ ᱰᱟᱨᱵᱤ ᱠᱟᱱᱟ, ᱢᱚᱛᱞᱚᱵ ᱪᱮᱫ ᱞᱮᱠᱟ ᱤᱱᱰᱤᱭᱟ ᱯᱟᱠᱤᱥᱛᱟᱱ, ᱦᱮᱸ ᱪᱮ ᱵᱟᱝ ᱜᱮ? ᱦᱳᱭ, ᱦᱳᱭ᱾ ᱟᱫᱚ ᱟᱹᱰᱤ ᱠᱩᱥᱤ ᱨᱮᱭᱟᱜ ᱠᱟᱛᱷᱟ ᱟᱨ ᱟᱹᱰᱤ ᱟᱨ ᱱᱚᱣᱟ ᱜᱮ ᱱᱟᱦᱟᱜ ᱯᱟᱞᱮᱫ ᱠᱷᱟᱛᱟ ᱟᱢ ᱫᱚᱢ ᱠᱷᱩᱞᱟᱹᱣ ᱠᱟᱜᱼᱟ᱾ ᱱᱚᱣᱟ ᱜᱮ ᱯᱨᱚᱛᱷᱚᱢ ᱴᱟᱴᱟ ᱥᱴᱤᱞ᱾ ᱥᱟᱱᱟᱢ ᱠᱚᱜᱮ ᱡᱚᱦᱟᱨ ᱛᱟᱵᱚᱱ᱾ ᱛᱮᱦᱮᱧ ᱵᱷᱤᱰᱤᱭᱳ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱟᱵᱚᱱ ᱱᱤᱛᱚᱜ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫ, ᱱᱤᱛᱚᱜ 2:45 ᱴᱟᱭᱤᱢ ᱫᱚ ᱦᱩᱭᱩᱜ ᱠᱟᱱᱟ᱾ ᱟᱨ ᱟᱞᱮ ᱫᱚ ᱱᱟᱦᱟᱜ ᱱᱤᱛᱚᱜ ᱫᱚᱞᱮ ᱦᱮᱡ ᱮᱱᱟ JRD stadium. ᱟᱨ ᱛᱮᱦᱮᱧ ᱱᱟᱦᱟᱜ ᱢᱮᱪ ᱢᱮᱱᱟᱜ ᱛᱟᱵᱚᱱ, ᱢᱟᱲᱟᱝ ᱵᱷᱤᱰᱤᱭᱳ ᱨᱮᱧ ᱞᱟᱹᱭ ᱟᱠᱟᱫ ᱯᱮᱭᱟ, ᱴᱟᱴᱟ ᱥᱴᱤᱞ ᱥᱟᱞᱟᱜ ᱱᱟᱦᱟᱜ᱾ ᱟᱨ ᱱᱤᱛᱚᱜ JRD stadium ᱦᱚᱸ ᱨᱩᱢ ᱱᱟᱦᱟᱜ ᱵᱚᱞᱚ ᱪᱮᱛᱟᱱ ᱨᱮ ᱢᱮᱱᱟᱜ ᱞᱮᱭᱟ, ᱛᱟᱲᱟᱢ ᱟᱠᱟᱫ ᱞᱮ᱾ ᱟᱨ ᱛᱮᱦᱮᱧ ᱱᱤᱛᱚᱜ ᱟᱹᱰᱤ ᱥᱚᱠᱛᱚᱭ ᱫᱟᱜ ᱠᱮᱜᱼᱟ ᱛᱟᱵᱚᱱ, ᱚᱱᱟ ᱦᱤᱥᱟᱹᱵ ᱛᱮ ᱱᱟᱦᱟᱜ ᱢᱟᱱᱮ ᱞᱚᱜᱚᱱ ᱠᱚᱲᱟ ᱵᱟᱠᱚ ᱦᱮᱡ ᱫᱟᱲᱮᱭᱟᱜᱼᱟ, ᱚᱱᱟ ᱦᱤᱥᱟᱹᱵ ᱛᱮ ᱱᱟᱦᱟᱜ ᱛᱮᱦᱮᱧᱟᱜ ᱨᱮᱫᱚ ᱱᱟᱦᱟᱜ ᱠᱚᱲᱟ ᱠᱚᱠᱚ ᱞᱮᱴ ᱧᱚᱜ ᱮᱱᱟ ᱛᱟᱵᱚᱱ᱾ ᱛᱚ ᱴᱷᱤᱠ ᱜᱮᱭᱟ, ᱛᱮᱦᱮᱧᱟᱜ ᱢᱮᱪ ᱠᱚ ᱱᱟᱦᱟᱜ ᱪᱮᱫ ᱞᱮᱠᱟᱜ ᱠᱟᱱᱟ ᱚᱱᱟ ᱢᱟ ᱟᱯ ᱴᱩ ᱰᱮᱴ ᱢᱟ ᱱᱟᱦᱟᱜ ᱤᱧ ᱞᱟᱹᱭ ᱟᱯᱮᱭᱟ᱾ ᱛᱚ ᱨᱩᱢ ᱠᱷᱚᱱ ᱞᱮ ᱥᱮᱴᱮᱨ ᱮᱱᱟ, ᱟᱨ ᱱᱤᱛᱚᱜ ᱟᱹᱰᱤ ᱦᱚᱨᱚᱵᱚᱨᱚ ᱩᱥᱟᱹᱨᱟ ᱥᱟᱺᱦᱤᱡ ᱥᱟᱯᱲᱟᱣ ᱵᱟᱲᱟ ᱠᱟᱛᱮ ᱞᱮ ᱚᱰᱚᱠᱚᱜᱼᱟ᱾ ᱯᱩᱨᱟᱹ ᱥᱟᱯᱲᱟᱣ ᱵᱟᱲᱟ ᱠᱟᱛᱮ ᱞᱮ ᱚᱰᱚᱠ ᱮᱱᱟ ᱛᱮᱦᱮᱧ ᱫᱚ᱾ ᱟᱨ ᱪᱮᱛᱚᱱ ᱫᱟ ᱜᱮ, ᱪᱮᱛᱚᱱ ᱫᱟ᱾ ᱡᱚᱦᱟᱨ ᱜᱮ, ᱡᱚᱦᱟᱨ ᱜᱮ᱾ ᱟᱨ ᱪᱮᱫ ᱞᱮᱠᱟ ᱛᱮᱦᱮᱧ ᱛᱤᱱᱟᱹᱜ ᱴᱤᱢ ᱜᱳᱞᱟ? ᱛᱮᱦᱮᱧ ᱫᱚ ᱧᱮᱞ ᱦᱩᱭᱩᱜᱼᱟ ᱱᱟᱦᱟᱜ ᱪᱮᱫ ᱞᱮᱠᱟ᱾ ᱟᱹᱰᱤ ᱦᱚᱨᱚᱵᱚᱨᱚ ᱞᱮ ᱥᱟᱯᱲᱟᱣᱮᱱᱟ ᱛᱟᱵᱚᱱ ᱛᱮᱦᱮᱧ, ᱟᱹᱰᱤ ᱞᱮᱴ ᱨᱮ ᱠᱚᱲᱟ ᱠᱚ ᱥᱮᱴᱮᱨ ᱮᱱᱟ ᱪᱮ, ᱟᱨ ᱠᱳᱪ ᱦᱚᱸ ᱢᱮᱱᱮᱫᱼᱟ ᱞᱚᱜᱚᱱ ᱫᱷᱟᱨᱟ ᱥᱟᱯᱲᱟᱜ ᱯᱮ᱾ ᱦᱳᱭ, ᱟᱠᱚ ᱫᱚᱠᱚ ᱣᱟᱨᱢ ᱟᱯ ᱮᱜᱼᱟ᱾ ᱟᱨ ᱟᱞᱮᱨᱮᱱ ᱮᱜᱮᱱᱥᱴ ᱯᱟᱨᱴᱤ ᱴᱟᱴᱟ ᱥᱴᱤᱞ ᱫᱚ ᱱᱟᱦᱟᱜ ᱠᱚ ᱣᱟᱨᱢ ᱟᱯ ᱮᱫᱟ ᱛᱟᱵᱚᱱ, ᱟᱨ ᱥᱴᱮᱰᱤᱭᱟᱢ ᱦᱚᱸ ᱵᱚᱞᱚ ᱦᱩᱭᱱᱟ᱾ A few moments later. ᱛᱮᱦᱮᱧᱟᱜ ᱢᱮᱪ ᱫᱚ ᱱᱟᱦᱟᱜ ᱫᱟᱲᱮ ᱦᱩᱭ ᱜᱚᱫ ᱮᱱᱟ ᱛᱟᱵᱚᱱ᱾ ᱟᱨ ᱛᱮᱦᱮᱧᱟᱜ ᱢᱮᱪ ᱨᱮᱱᱟᱜ ᱵᱷᱤᱰᱤᱭᱳ ᱢᱟᱱᱮ ᱚᱱᱠᱟ ᱵᱮᱥ ᱴᱷᱤᱠ ᱵᱟᱹᱧ ᱵᱷᱤᱰᱤᱭᱳ ᱜᱚᱫ ᱫᱟᱲᱮᱭᱟᱜᱼᱟ, ᱪᱮᱫᱟᱜ ᱥᱮ ᱟᱞᱮ ᱦᱚᱸ ᱟᱹᱰᱤ ᱞᱮᱴ ᱨᱮᱞᱮ ᱦᱮᱡ ᱮᱱᱟ᱾ ᱟᱨ ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ, ᱟᱹᱰᱤ ᱞᱮᱴ ᱨᱮᱞᱮ ᱦᱮᱡ ᱮᱱᱛᱮ ᱴᱷᱤᱠ ᱴᱟᱭᱤᱢ ᱢᱟᱱᱮ ᱡᱟᱦᱟᱸ ᱞᱮᱠᱟ ᱫᱮᱠᱷᱟᱣ ᱵᱷᱤᱰᱤᱭᱳ ᱠᱟᱛᱷᱟ ᱚᱱᱠᱟ ᱵᱟᱹᱧ ᱵᱷᱤᱰᱤᱭᱳ ᱫᱟᱲᱮᱭᱟᱫᱟ ᱛᱟᱵᱚᱱ᱾ ᱟᱫᱚ ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ᱾ ᱟᱨ ᱛᱮᱦᱮᱧᱟᱜ ᱢᱮᱪ ᱫᱚ ᱱᱟᱦᱟᱜ ᱫᱟᱲᱮᱭᱮᱱᱟᱞᱮ ᱴᱟᱴᱟ ᱥᱴᱤᱞ ᱥᱟᱞᱟᱜ, ᱛᱟᱦᱮᱸ ᱞᱮᱱᱟ ᱛᱟᱦᱮᱸᱫ 2 ᱜᱳᱞ ᱛᱮᱞᱮ ᱫᱟᱲᱮᱭᱮᱱᱟ᱾ ᱟᱨ ᱛᱮᱦᱮᱧ ᱟᱹᱰᱤ ᱫᱩᱠ ᱨᱮᱱᱟᱜ ᱠᱟᱛᱷᱟ ᱛᱟᱵᱚᱱ, ᱤᱧᱟᱹᱜ ᱳᱯᱮᱱ ᱜᱳᱞ ᱢᱤᱫᱴᱟᱝ ᱢᱤᱥ ᱠᱮᱫᱟᱹᱧ᱾ ᱟᱨ ᱱᱚᱝᱠᱟᱱ ᱳᱯᱮᱱ ᱜᱳᱞ ᱫᱚ ᱡᱤᱵᱚᱱ ᱨᱮ ᱯᱷᱟᱥᱴ ᱴᱟᱭᱤᱢ ᱤᱧ ᱢᱤᱥᱮᱜᱼᱟ ᱛᱟᱵᱚᱱ, ᱟᱹᱰᱤ ᱫᱩᱠ ᱨᱮᱱᱟᱜ ᱠᱟᱛᱷᱟ᱾ ᱛᱚ ᱮᱱᱮᱡ ᱫᱚ ᱛᱮᱦᱮᱧ ᱫᱚ ᱟᱹᱰᱤ ᱵᱮᱥ ᱜᱮ ᱮᱱᱮᱡ ᱦᱩᱭᱱᱟ, ᱟᱹᱰᱤ ᱵᱮᱥ᱾ ᱛᱮᱦᱮᱧᱟᱜ ᱢᱮᱪ ᱨᱮ ᱯᱷᱟᱥᱴ ᱮ ᱜᱳᱞ ᱠᱮᱜᱼᱟ ᱢᱚᱥᱚᱫᱟ, ᱟᱨ ᱟᱞᱮ ᱢᱟᱱᱮ ᱥᱤᱱᱤᱭᱚᱨ ᱯᱞᱮᱭᱟᱨ ᱡᱚᱛᱚ ᱠᱷᱚᱱᱟᱜ, ᱟᱨ ᱱᱚᱣᱟ ᱴᱟᱴᱟ ᱢᱳᱴᱚᱨᱥ ᱴᱤᱢ ᱨᱤᱱᱤᱡ ᱫᱚ ᱢᱟᱱᱮ ᱱᱩᱭ ᱜᱮ ᱱᱟᱦᱟᱜ ᱢᱟᱱᱮ ᱥᱤᱱᱤᱭᱚᱨ ᱯᱞᱮᱭᱟᱨ ᱫᱚ᱾ ᱟᱨ ᱯᱨᱚᱛᱷᱚᱢ ᱟᱡ ᱮ ᱜᱳᱞ ᱠᱮᱜᱼᱟ ᱛᱮᱦᱮᱧᱟᱜ ᱢᱮᱪ ᱨᱮ, ᱟᱨ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱢᱚᱥᱚᱫᱟ, ᱪᱮᱫ ᱞᱮᱠᱟᱢ ᱵᱩᱡᱷᱟᱹᱣ ᱠᱮᱜᱼᱟ ᱛᱮᱦᱮᱧᱟᱜ ᱢᱮᱪ ᱨᱮ ᱜᱳᱞ ᱠᱟᱛᱮ? ᱞᱟᱹᱭ ᱧᱚᱜ ᱢᱮ ᱟᱢᱟᱜ ᱢᱚᱪᱟᱛᱮ, ᱫᱤᱱ ᱜᱮᱠᱚ ᱠᱚᱢᱮᱱᱴᱟ ᱢᱚᱥᱚᱫᱟ ᱟᱡᱟᱜ ᱢᱚᱪᱟᱛᱮ ᱪᱮᱫ ᱦᱚᱸ ᱵᱟᱭ ᱞᱟᱹᱭᱟ, ᱡᱟᱦᱟᱸ ᱛᱤᱱᱟᱹᱜ ᱮᱢ ᱠᱩᱞᱤᱭᱟ ᱤᱱᱟᱹᱜ ᱜᱮ ᱞᱟᱹᱭᱟ᱾ ᱛᱚ ᱟᱢᱟᱜ ᱢᱚᱪᱟᱛᱮ᱾ ᱦᱮᱸ, ᱟᱹᱰᱤ ᱨᱟᱹᱥᱠᱟᱹ ᱜᱮ᱾ ᱟᱨ ᱪᱮᱫ ᱞᱮᱠᱟ ᱞᱟᱹᱭ ᱢᱮ? ᱴᱷᱤᱠ᱾ ᱛᱮᱦᱮᱧᱟᱜ ᱮᱱᱮᱡ ᱨᱮ ᱪᱮᱫ ᱞᱮᱠᱟᱢ ᱵᱩᱡᱷᱟᱹᱣ ᱠᱮᱫᱟ? ᱦᱳᱭ, ᱟᱯᱮ ᱢᱟ ᱱᱟᱦᱟᱜ ᱢᱟᱱᱮ ᱵᱟᱯᱮ ᱮᱱᱮᱡ ᱞᱮᱫᱟ, ᱢᱟᱱᱮ ᱤᱭᱟᱹ ᱨᱮᱯᱮ ᱫᱩᱲᱩᱵ ᱞᱮᱱᱟ, ᱛᱚ ᱪᱮᱫ ᱞᱮᱠᱟ ᱮᱱᱮᱡ ᱠᱚ ᱦᱩᱭᱱᱟ ᱟᱵᱚᱣᱟᱜ ᱮᱱᱮᱡ? ᱮᱱᱮᱡ ᱠᱚᱫᱚ ᱟᱹᱰᱤ ᱦᱟᱨᱰ ᱦᱩᱭᱱᱟ, ᱵᱚᱦᱩᱛ ᱟᱹᱰᱤ ᱱᱟᱯᱟᱭ ᱦᱩᱭᱱᱟ᱾ ᱡᱚᱛᱚᱣᱟᱜ ᱱᱟᱯᱟᱭ ᱦᱩᱭᱱᱟ ᱵᱟᱪᱮ? ᱦᱳᱭ᱾ ᱴᱷᱤᱠ ᱜᱮᱭᱟ ᱛᱚᱵᱮ᱾ ᱟᱨ ᱛᱮᱦᱮᱧᱟᱜ ᱢᱮᱪ ᱨᱮ ᱜᱚᱨᱚᱵᱽ ᱫᱟ ᱦᱚᱸ ᱦᱮᱡ ᱞᱮᱱᱟ᱾ ᱟᱫᱚ ᱩᱱᱤ ᱫᱚ NOC ᱵᱟᱭ ᱟᱹᱜᱩ ᱟᱠᱟᱫ, ᱢᱟᱲᱟᱝ ᱫᱷᱟᱣ ᱠᱳᱞᱠᱟᱛᱟ ᱞᱤᱜᱽ ᱨᱮ ᱥᱟᱭᱤᱱ ᱞᱟᱜᱼᱟ ᱪᱮ, ᱚᱱᱟ ᱦᱤᱥᱟᱹᱵ ᱛᱮ ᱵᱟᱭ ᱮᱱᱮᱡ ᱟᱠᱟᱫ᱾ ᱟᱫᱚ NOC ᱟᱹᱜᱩ ᱞᱮᱠᱷᱟᱱ ᱯᱞᱮᱭᱟᱨ ᱞᱮᱱ ᱥᱮ ᱟᱹᱜᱩ ᱞᱮᱠᱷᱟᱱ ᱮᱱᱮᱡᱼᱟ ᱟᱞᱮ ᱴᱟᱴᱟ ᱢᱳᱴᱚᱨᱥ ᱴᱤᱢ᱾ तो गौरव दा, आज तो मैच तो देख रहा था, आज का मैच कैसा हुआ और कैसा लगा तुमको? आज का मैच बहुत अच्छा लगा। और कुछ बोलिएगा? नेक्स्ट मैच में खेलना है। नेक्स्ट मैच में खेलेगा? पूरा क्लियरेंस हो गया? ठीक है। ᱨᱟᱡᱩ ᱫᱟ, ᱢᱟᱥᱮ ᱞᱟᱹᱭ ᱧᱚᱜ ᱢᱮ᱾ ᱟᱹᱰᱤ ᱦᱤᱨᱳᱧ ᱢᱩᱰᱨᱟᱹ ᱞᱮᱱᱟ ᱱᱚᱰᱮ᱾ ᱦᱮᱸ? ᱟᱪᱪᱷᱟ, ᱚᱱᱟ ᱫᱚ ᱢᱟᱥᱮ ᱢᱩᱰᱨᱟᱹ ᱛᱟᱢ ᱫᱮᱠᱷᱟᱣ ᱧᱚᱜ ᱢᱮᱥᱮ᱾ ᱟᱹᱰᱤ ᱦᱤᱨᱳ ᱢᱩᱰᱨᱟᱹ᱾ ᱨᱟᱡᱩ ᱫᱟ, ᱢᱩᱰᱨᱟᱹ ᱛᱟᱢ ᱚᱠᱚᱭ ᱨᱟᱹᱯᱩᱫ ᱠᱮᱫ ᱢᱮᱭᱟ ᱪᱮ ᱚᱠᱟᱨᱮ ᱢᱩᱰᱨᱟᱹ ᱟᱠᱟᱱᱟ? ᱤᱧ ᱢᱟ ᱢᱩᱰᱨᱟᱹ ᱞᱮᱠᱟ ᱦᱚᱸ ᱵᱟᱹᱧ ᱧᱮᱞᱮᱫ ᱜᱮᱭᱟ᱾ ᱢᱩᱰᱨᱟᱹ᱾ ᱢᱩᱰᱨᱟᱹ᱾ ᱥᱟᱹᱫᱷᱩ ᱫᱟ ᱢᱮᱱᱮᱫᱼᱟᱭ, ᱱᱚᱝᱠᱟᱭ ᱢᱮᱱᱮᱫᱼᱟ, ᱵᱟᱹᱧ ᱜᱚᱞ ᱟᱠᱟᱫ, ᱡᱟᱦᱟᱸ ᱛᱤᱱᱟᱹᱜ ᱯᱮ ᱡᱚᱢ ᱫᱟᱲᱮᱭᱟᱜᱼᱟ᱾ ᱡᱟᱦᱟᱸ ᱪᱮᱫ? ᱴᱟᱴᱟ ᱢᱳᱴᱚᱨ ᱡᱚᱛᱚ ᱯᱞᱮᱭᱟᱨ ᱮ ᱢᱮᱛᱟ ᱠᱚ ᱠᱟᱱᱟ, ᱡᱟᱦᱟᱸ ᱛᱤᱱᱟᱹᱜ ᱯᱮ ᱡᱚᱢ ᱫᱟᱲᱮᱭᱟᱜᱼᱟ᱾ ᱨᱟᱡᱩ ᱫᱟ, ᱪᱮᱫ ᱮᱢ ᱡᱚᱢ? ᱥᱚᱱᱫᱤᱯ ᱫᱟ, कुछ बोलिएगा आज का मैच के बारे में। ମ୍ୟାଚଟା ତ ବହୁତ ଭଲ ହେଲା, ଆର ଆମେ ଯୋଉଟା ଚାହୁଁଥିଲୁ ସେଇଟା ହେଲା। ହେଲା। ये हम लोग आज माने पहले नंबर पे है हम लोग। और आगे सब अच्छा ही होगा। ᱟᱪᱪᱷᱟ, ᱴᱷᱤᱠ ᱜᱮᱭᱟ᱾ ᱚᱠᱚᱭ? ᱞᱚᱜᱚᱱᱚᱜ ᱢᱮ᱾ ᱦᱮᱸ? ᱞᱚᱜᱚᱱ, ᱞᱚᱜᱚᱱ᱾ ᱮᱠᱫᱚᱢ ᱞᱚᱜᱚᱱ ᱦᱩᱭᱩᱜᱼᱟ ᱛᱟᱵᱚᱱ᱾ ᱟᱨ ᱪᱮᱫ ᱞᱮᱠᱟ? ᱞᱟᱹᱭ ᱧᱚᱜ ᱢᱮ᱾ ᱪᱮᱫ ᱞᱮᱠᱟ ᱱᱚᱝᱠᱟ ᱫᱟᱲᱮ ᱦᱩᱭᱱᱟ ᱛᱮᱦᱮᱧ ᱢᱟ ᱟᱹᱰᱤ ᱠᱩᱥᱤ ᱨᱮᱭᱟᱜ ᱠᱟᱛᱷᱟ᱾ ᱛᱮᱦᱮᱧ ᱢᱟ ᱵᱟᱰᱟᱭ ᱜᱮᱭᱟᱵᱚᱱ ᱱᱚᱣᱟ ᱡᱟᱢᱥᱮᱫᱽᱯᱩᱨ ᱞᱤᱜᱽ ᱟᱜ ᱮᱠᱫᱚᱢ ᱪᱮᱫ ᱤᱧ ᱢᱮᱱᱟ? ᱴᱚᱯ ᱴᱤᱢ ᱥᱟᱞᱟᱜ ᱛᱟᱦᱮᱸ ᱞᱮᱱᱟ ᱛᱮᱦᱮᱧᱟᱜ᱾ ᱡᱟᱦᱟᱸ ᱞᱮᱠᱟ ᱤᱝᱞᱤᱥ ᱛᱮᱫᱚ ᱠᱚ ᱢᱮᱱᱟ ᱰᱟᱨᱵᱤ ᱠᱟᱱᱟ, ᱢᱚᱛᱞᱚᱵ ᱪᱮᱫ ᱞᱮᱠᱟ ᱤᱱᱰᱤᱭᱟ ᱯᱟᱠᱤᱥᱛᱟᱱ, ᱦᱮᱸ ᱪᱮ ᱵᱟᱝ ᱜᱮ? ᱦᱳᱭ, ᱦᱳᱭ᱾ ᱟᱫᱚ ᱟᱹᱰᱤ ᱠᱩᱥᱤ ᱨᱮᱭᱟᱜ ᱠᱟᱛᱷᱟ, ᱟᱨ ᱟᱹᱰᱤ ᱦᱚᱲ ᱠᱚ ᱥᱟᱯᱳᱨᱴ ᱠᱚ ᱦᱮᱡ ᱞᱮᱱᱟ᱾ ᱦᱳᱭ, ᱦᱳᱭ᱾ ᱟᱨ ᱩᱱᱠᱩᱣᱟᱜ ᱥᱟᱯᱳᱨᱴ ᱛᱮᱜᱮ ᱫᱟᱲᱮᱭᱮᱱᱟ᱾ ᱟᱞᱮ ᱞᱮ ᱯᱩᱨᱟᱹᱣ ᱠᱮᱜᱼᱟ, ᱟᱨ ᱡᱟᱦᱟᱸ ᱟᱥᱟ ᱞᱟᱜᱼᱟ ᱠᱚ ᱛᱟᱦᱮᱸᱫ ᱟᱞᱮ, ᱢᱟᱱᱮ, ᱤᱭᱟᱹ ᱱᱟᱦᱟᱜ ᱚᱰᱤᱭᱮᱱᱥ ᱠᱚ, ᱚᱱᱟ ᱟᱞᱮ ᱞᱮ ᱠᱟᱹᱢᱤ ᱞᱮ ᱠᱚᱨᱟᱣ ᱠᱟᱛᱮ ᱞᱮ ᱫᱮᱠᱷᱟᱣ ᱠᱮᱜᱼᱟ᱾ ᱟᱫᱚ ᱤᱧ ᱜᱮ ᱛᱟᱵᱚᱱ ᱠᱟᱹᱢᱤ ᱠᱚᱨᱟᱣ ᱵᱟᱹᱧ ᱫᱮᱠᱷᱟᱣ ᱫᱟᱲᱮᱭᱟᱜᱼᱟ᱾ ᱮᱴᱟᱜ ᱠᱚ ᱚᱱᱟ ᱢᱮᱪ ᱨᱮᱫᱚ ᱦᱩᱭ ᱵᱟᱲᱟᱜ ᱜᱮᱭᱟ, ᱦᱮᱸ ᱪᱮ ᱵᱟᱝ? ᱦᱩᱭᱩᱜ ᱜᱮᱭᱟ, ᱢᱤᱥᱴᱮᱠ ᱦᱩᱭᱩᱜ ᱜᱮᱭᱟ, ᱪᱮᱫᱟᱜ ᱥᱮ ᱜᱟᱹᱞᱛᱤ ᱵᱟᱢ ᱜᱟᱹᱞᱛᱤ ᱞᱮᱠᱷᱟᱱ ᱢᱟ ᱪᱮᱫ ᱞᱮᱠᱟᱛᱮᱢ ᱴᱷᱤᱠ ᱫᱟᱲᱮᱭᱟᱜᱼᱟ? ᱦᱳᱭ, ᱦᱳᱭ᱾ ᱱᱮᱠᱥᱴ ᱢᱮᱪ ᱜᱳᱞ ᱢᱮ ᱟᱨ ᱪᱮᱫ, ᱦᱮᱸ ᱪᱮ ᱵᱟᱝ? ᱱᱮᱠᱥᱴ ᱢᱮᱪ ᱜᱳᱞ ᱦᱩᱭᱩᱜᱼᱟ᱾ ᱟᱨ ᱱᱩᱭ ᱦᱤᱨᱳ, ᱟᱨ ᱦᱤᱨᱳ ᱫᱚ ᱵᱟᱝ᱾ ᱟᱨ ᱢᱤᱫ ᱫᱷᱟᱣ ᱠᱤᱪᱷᱩ ᱢᱮᱱ ᱧᱚᱜ ᱢᱮ᱾ ᱤᱧ ᱢᱮᱱᱟ ᱵᱟᱹᱧ ᱜᱟᱱ ᱞᱮᱜᱼᱟ ᱤᱧ ᱛᱮᱦᱮᱧ᱾ ᱴᱷᱤᱠ ᱜᱮᱭᱟ, ᱜᱟᱱ ᱢᱟ ᱫᱟᱲᱮᱭᱟᱜᱼᱟ᱾ ᱜᱟᱱᱚᱜᱼᱟ ᱫᱤᱱ ᱫᱚ, ᱚᱱᱠᱟ ᱢᱤᱥᱴᱮᱠ ᱦᱩᱭ ᱜᱚᱫᱚᱜ ᱜᱮᱭᱟ, ᱵᱚᱞᱮ ᱩᱱᱠᱩ ᱫᱚ ᱵᱟᱝ ᱢᱤᱥᱴᱮᱠ ᱠᱷᱟᱱ ᱚᱠᱟᱨᱮᱢ ᱜᱟᱱ ᱫᱟᱲᱮᱭᱟᱜᱼᱟ? ᱦᱳᱭ, ᱦᱳᱭ᱾ ᱛᱚ ᱚᱱᱟ ᱫᱚ ᱟᱞᱚᱢ ᱥᱟᱵ ᱫᱚᱦᱚᱭᱟ, ᱱᱮᱠᱥᱴ ᱢᱮᱪ ᱨᱮ ᱟᱨᱚ ᱪᱮᱫ ᱞᱮᱠᱟ ᱵᱮᱥ ᱤᱧ ᱠᱷᱮᱞᱟ ᱚᱱᱟ ᱞᱟᱹᱜᱤᱫ ᱠᱩᱨᱩᱢᱩᱴᱩ ᱪᱮᱥᱴᱟ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱚᱱᱠᱟ ᱜᱮ ᱥᱟᱯᱳᱨᱴ ᱴᱷᱤᱠ ᱜᱮᱭᱟ᱾ ᱛᱚ ᱛᱟᱵᱚᱱ ᱵᱚ ᱠᱩᱞᱤ ᱧᱚᱜᱮᱭᱟ ᱨᱚᱧᱡᱤᱛ ᱵᱚᱠᱚᱧ, ᱨᱚᱧᱡᱤᱛ ᱢᱟᱨᱰᱤ, ᱢᱮᱱᱫᱚ ᱥᱮᱠᱮᱱᱰ ᱨᱮ ᱟᱡ ᱮ ᱥᱠᱳᱨ ᱠᱮᱜᱼᱟ ᱨᱚᱧᱡᱤᱛ ᱵᱚᱠᱚᱧ, ᱟᱨ ᱱᱚᱣᱟ ᱜᱮ ᱱᱟᱦᱟᱜ ᱯᱟᱞᱮᱫ ᱠᱷᱟᱛᱟ ᱟᱢ ᱫᱚᱢ ᱠᱷᱩᱞᱟᱹᱣ ᱠᱟᱜᱼᱟ᱾ ᱦᱳᱭ, ᱱᱚᱣᱟ ᱜᱮ᱾ ᱱᱚᱣᱟ ᱜᱮ ᱯᱨᱚᱛᱷᱚᱢ ᱴᱟᱴᱟ ᱥᱴᱤᱞ᱾ ᱟᱨ ᱨᱚᱧᱡᱤᱛ ᱵᱚᱠᱚᱧ ᱫᱚ ᱱᱟᱦᱟᱜ ᱱᱚᱣᱟ ᱜᱮ JSA league ᱨᱮᱱᱟᱜ ᱱᱚᱣᱟ ᱫᱚ 2023 ᱥᱤᱡᱚᱱ ᱫᱚ ᱱᱚᱣᱟ ᱜᱮ ᱟᱡᱟᱜ ᱯᱷᱟᱥᱴ ᱜᱳᱞ ᱠᱟᱱᱟ᱾ ᱟᱨ ᱟᱹᱰᱤ ᱵᱮᱥ ᱮ ᱜᱳᱞ ᱠᱮᱜᱼᱟ᱾ ᱟᱹᱰᱤ ᱤᱭᱟᱹ ᱢᱮᱪ ᱨᱮ ᱜᱳᱞ ᱠᱮᱜᱼᱟᱭ, ᱡᱟᱦᱟᱸ ᱨᱮ ᱢᱟᱱᱮ, ᱦᱳᱭ, ᱱᱚᱣᱟ ᱢᱮᱪ ᱨᱮ ᱜᱳᱞ ᱠᱮᱜᱼᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱤᱧ ᱦᱚᱸ᱾ ᱥᱮᱬᱟ ᱴᱤᱢ ᱥᱟᱞᱟᱜ ᱵᱟᱪᱷᱟ᱾ ᱴᱷᱤᱠ ᱜᱮᱭᱟ, ᱪᱮᱥᱴᱟ, ᱦᱳᱭ ᱛᱚ᱾ ᱴᱷᱤᱠ ᱜᱮᱭᱟ ᱛᱚᱵᱮ, ᱟᱨ ᱱᱮᱠᱥᱴ ᱢᱮᱪ ᱦᱚᱸ ᱟᱨᱦᱚᱸ ᱚᱱᱟ ᱦᱤᱥᱟᱹᱵ ᱠᱩᱨᱩᱢᱩᱴᱩ ᱪᱷᱩᱴᱟᱹᱜ ᱢᱮ᱾ ᱟᱨ ᱱᱤᱛᱚᱜ ᱫᱚ ᱱᱟᱦᱟᱜ ᱩᱴᱷᱟᱹᱣ ᱟᱞᱮ ᱛᱟᱵᱚᱱ, ᱟᱨ ᱠᱚᱲᱟ ᱠᱚ ᱱᱤᱛᱚᱜ ᱢᱟ ᱱᱚᱜᱼᱚ ᱱᱚᱝᱠᱟ ᱠᱚ ᱥᱟᱯᱲᱟᱣ ᱵᱟᱲᱟ ᱦᱩᱭᱩᱜ ᱠᱟᱱᱟ ᱱᱟᱦᱟᱜ, ᱥᱟᱯᱲᱟᱣ ᱵᱟᱲᱟ ᱦᱩᱭ ᱞᱮᱱᱠᱷᱟᱱ ᱱᱟᱦᱟᱜ ᱞᱮ ᱩᱴᱷᱟᱹᱣᱟ᱾ ᱨᱟᱢᱩᱫᱟ, ᱱᱟᱯᱟᱭ ᱜᱮᱛᱚ? ᱟᱹᱭᱩᱵ ᱤᱫᱤ ᱜᱚᱫ ᱟᱠᱟᱱᱟ, ᱱᱤᱛᱚᱜ ᱫᱚ ᱱᱟᱦᱟᱜ ᱞᱮ ᱨᱩᱣᱟᱹᱲ ᱠᱟᱱᱟ ᱛᱟᱵᱚᱱ᱾ ᱟᱨ ᱱᱚᱣᱟ JRD ground ᱠᱷᱚᱱᱟᱜ ᱫᱚ ᱱᱟᱦᱟᱜ ᱞᱮ ᱚᱰᱚᱠ ᱠᱟᱛᱮ ᱵᱚᱥ ᱜᱟᱹᱰᱤ ᱨᱮᱞᱮ ᱫᱩᱲᱩᱵ ᱟᱠᱟᱱᱟ᱾ ᱟᱨ ᱠᱚᱲᱟ ᱠᱚᱫᱚ ᱛᱮᱦᱮᱧ ᱫᱚ ᱟᱹᱰᱤ ᱠᱚᱢ ᱥᱚᱢ ᱜᱮ ᱞᱮ ᱦᱮᱡ ᱟᱠᱟᱱᱟ, ᱢᱟᱱᱮ 10 ᱡᱚᱱ ᱜᱟᱱ ᱜᱮ ᱱᱚᱣᱟ ᱵᱚᱥ ᱜᱟᱹᱰᱤ ᱨᱮᱫᱚ ᱞᱮ ᱫᱩᱲᱩᱵ ᱟᱠᱟᱱᱟ᱾ ᱟᱨ ᱵᱟᱫ ᱵᱟᱹᱠᱤ ᱠᱚᱲᱟ ᱠᱚᱫᱚ ᱵᱟᱭᱤᱠ ᱛᱮᱠᱚ ᱦᱮᱡ ᱟᱠᱟᱱᱟ, ᱩᱱᱠᱩ ᱫᱚ ᱵᱟᱭᱤᱠ ᱛᱮᱠᱚ ᱨᱩᱣᱟᱹᱲᱟ ᱱᱟᱦᱟᱜ᱾ ᱟᱹᱰᱤ ᱢᱟᱨᱟᱝ᱾ ᱟᱨ ᱡᱚᱛᱚ ᱵᱷᱤᱰᱤᱭᱳ ᱨᱮ ᱥᱩᱨᱚᱡᱽ ᱢᱟᱨᱰᱤᱧ ᱫᱮᱠᱷᱟᱣ ᱟᱠᱟᱫ, ᱱᱚᱣᱟ ᱵᱷᱤᱰᱤᱭᱳ ᱨᱮᱫᱚ ᱵᱟᱹᱧ ᱫᱮᱠᱷᱟᱣ ᱟᱠᱟᱫᱟ, ᱟᱹᱰᱤ ᱞᱟᱥᱴ ᱞᱟᱥᱴ ᱴᱟᱭᱤᱢ ᱤᱧ ᱫᱮᱠᱷᱟᱣ ᱠᱟᱱᱟ᱾ ᱟᱫᱚ ᱥᱩᱨᱚᱡᱽ ᱫᱟ, ᱢᱟᱥᱮ ᱪᱮᱫ ᱞᱮᱠᱟ? ᱛᱮᱦᱮᱧᱟᱜ ᱢᱮᱪ ᱟᱹᱰᱤ ᱯᱷᱟᱭᱴᱤᱝ ᱢᱮᱪ ᱦᱩᱭᱱᱟ, ᱟᱨ ᱯᱟᱵᱽᱞᱤᱠ ᱠᱚ ᱛᱮᱦᱮᱧ ᱟᱹᱰᱤ ᱥᱟᱯᱳᱨᱴᱟᱨ ᱠᱚ ᱛᱟᱦᱮᱸ ᱞᱮᱱᱟ, ᱟᱞᱮ ᱦᱚᱸ ᱟᱹᱰᱤ ᱵᱮᱥ ᱞᱮ ᱵᱩᱡᱷᱟᱹᱣ ᱠᱮᱜᱼᱟ, ᱟᱨ 2-0 ᱛᱮᱞᱮ ᱫᱟᱲᱮᱭᱮᱱᱟ ᱛᱮᱦᱮᱧ᱾ ᱟᱨ ᱦᱳᱭ ᱛᱚ᱾ ᱛᱮᱦᱮᱧ ᱡᱚᱛᱚ ᱯᱞᱮᱭᱟᱨ ᱨᱟᱹᱥᱠᱟᱹ ᱜᱮ ᱢᱮᱱᱟᱜ ᱠᱚᱣᱟ᱾ ᱟᱨ ᱡᱟᱹᱥᱛᱤ ᱟᱨ ᱱᱮᱠᱥᱴ ᱢᱮᱪ ᱛᱟᱞᱮ ᱢᱮᱱᱟᱜᱼᱟ ᱥᱮᱨᱥᱟ ᱥᱟᱞᱟᱜ 25 ᱛᱟᱹᱨᱤᱠᱷ᱾ 29 ᱛᱟᱹᱨᱤᱠᱷ᱾ ᱚᱱᱟ ᱦᱚᱸ 29᱾ ᱟᱨ ᱥᱩᱨᱚᱡᱽ ᱢᱟᱨᱰᱤ ᱛᱮᱦᱮᱧ, ᱢᱟᱱᱮ, ᱥᱩᱨᱚᱡᱽ ᱢᱟᱨᱰᱤ ᱮᱠᱥᱴᱨᱟ ᱨᱮ ᱫᱩᱲᱩᱵ ᱠᱟᱱᱟ᱾ ᱟᱫᱚ ᱦᱮᱸ? 29 ᱛᱟᱹᱨᱤᱠᱷ ᱜᱮ ᱢᱮᱱᱟᱜᱼᱟ᱾ 29 ᱛᱟᱹᱨᱤᱠᱷ ᱜᱮ? 30 ᱛᱟᱹᱨᱤᱠᱷ ᱢᱮᱱ ᱠᱮᱭᱟ᱾ 30 ᱛᱟᱹᱨᱤᱠᱷ ᱫᱚ ᱵᱟᱝ, ᱟᱢ ᱟᱸᱡᱚᱢᱮᱢ ᱢᱮ, ᱵᱷᱩᱞ ᱠᱟᱱᱟ᱾ ᱵᱚᱦᱚᱜ ᱨᱮᱢ ᱚᱞ ᱟᱠᱟᱫ ᱠᱟᱱᱟ᱾ ᱟᱢᱟᱜ ᱵᱚᱦᱚᱜ ᱨᱮ ᱢᱩᱰᱨᱟᱹ ᱛᱟᱢ ᱪᱮᱫ ᱞᱮᱠᱟ ᱮᱴᱟᱜ ᱠᱚ ᱢᱩᱰᱨᱟᱹ ᱠᱟᱱ ᱢᱮ, ᱚᱱᱟ ᱛᱮ ᱟᱢᱟᱜ ᱵᱚᱦᱚᱜ ᱛᱟᱢ ᱵᱟᱭ ᱠᱟᱹᱢᱤ ᱠᱟᱱᱟ᱾ ᱟᱨ ᱛᱮᱦᱮᱧ ᱜᱷᱟᱱᱥᱟᱢ ᱢᱮᱛᱟᱭ ᱠᱟᱱᱟ, ᱠᱩᱴᱟᱹᱢ᱾ ᱟᱨ ᱤᱭᱟᱹ, ᱟᱨ ᱥᱩᱨᱚᱡᱽ ᱢᱟᱨᱰᱤ ᱛᱮᱦᱮᱧ ᱮᱠᱥᱴᱨᱟ ᱨᱮ ᱫᱩᱲᱩᱵ ᱞᱮᱱᱟ, ᱟᱫᱚ ᱚᱱᱠᱟᱭ ᱢᱟᱱᱮ ᱥᱤᱨᱤᱭᱟᱥ ᱮᱱᱟ, ᱢᱟᱱᱮ ᱛᱮᱦᱮᱧᱟᱜ ᱮᱱᱮᱡ ᱧᱮᱞᱛᱮ, ᱢᱟᱱᱮ ᱟᱞᱮ ᱞᱮ ᱫᱟᱹᱲ ᱵᱮᱨᱮᱫ ᱩᱛᱟᱹᱨᱚᱜ ᱠᱟᱱᱟ᱾ ᱚᱱᱮ ᱵᱟᱠᱚ ᱢᱮᱱᱟ, ᱢᱟᱱᱮ ᱮᱱᱮᱡ ᱦᱚᱲ ᱠᱷᱚᱱᱟᱜ ᱢᱟ ᱧᱮᱧᱮᱞ ᱦᱚᱲᱟᱜ ᱜᱮ ᱛᱟᱹᱦᱩᱸ ᱢᱟᱱᱮ ᱨᱟᱹᱥᱠᱟᱹ ᱢᱟᱱᱮ ᱤᱭᱟᱹ ᱢᱟ ᱵᱩᱡᱷᱟᱹᱜ ᱯᱟᱪᱮ᱾ ᱦᱳᱭ, ᱦᱳᱭ᱾ ᱥᱟᱠᱪᱤ ᱵᱟᱡᱟᱨ ᱛᱟᱵᱚᱱ ᱱᱚᱜᱼᱚᱭ ᱱᱚᱝᱠᱟ᱾ ᱡᱟᱦᱟᱸᱭ ᱠᱚᱯᱮ ᱧᱮᱞ ᱟᱠᱟᱫ ᱠᱷᱟᱱ ᱢᱟ ᱱᱟᱯᱟᱭ ᱠᱟᱛᱷᱟ ᱜᱮ, ᱵᱟᱯᱮ ᱧᱮᱞ ᱟᱠᱟᱫ ᱠᱷᱟᱱ ᱫᱮᱠᱷᱟᱣ ᱧᱚᱜ ᱟᱯᱮ ᱠᱟᱹᱱᱟᱹᱧ ᱱᱚᱣᱟ ᱜᱟᱹᱰᱤ ᱪᱮᱛᱟᱱ ᱠᱷᱚᱱᱟᱜ ᱜᱮ ᱛᱟᱵᱚᱱ᱾ ᱟᱹᱰᱤ ᱵᱟᱝ ᱴᱷᱤᱠ ᱮ ᱫᱟᱜ ᱟᱠᱟᱫ ᱱᱚᱛᱮ᱾ ᱫᱟᱜ ᱫᱟᱜ ᱛᱮᱦᱮᱧ ᱫᱚᱞᱮ ᱮᱱᱮᱡ ᱠᱮᱜᱼᱟ᱾ ᱴᱟᱴᱟ ᱢᱳᱴᱚᱨᱥ ᱜᱟᱹᱰᱤ ᱛᱮ ᱛᱟᱵᱚᱱ ᱱᱤᱛᱚᱜ ᱫᱚ ᱱᱟᱦᱟᱜ ᱴᱟᱴᱟ ᱢᱳᱴᱚᱨᱥ ᱚᱯᱷᱤᱥ ᱨᱮᱞᱮ ᱟᱬᱜᱚᱭᱮᱱᱟ᱾ ᱟᱨ ᱱᱤᱛᱚᱜ ᱫᱚ ᱱᱟᱦᱟᱜ ᱵᱟᱭᱤᱠ ᱛᱮᱞᱮ ᱦᱮᱡ ᱟᱠᱟᱱᱟ, ᱥᱮ ᱵᱟᱭᱤᱠ ᱛᱮ ᱱᱟᱦᱟᱜ ᱞᱮ ᱨᱩᱣᱟᱹᱲᱟ ᱛᱟᱵᱚᱱ᱾ ᱟᱨ ᱱᱤᱛᱚᱜ ᱫᱚ ᱱᱟᱦᱟᱜ ᱨᱟᱹᱥᱠᱟᱹ ᱛᱮ ᱛᱮᱦᱮᱧᱟᱜ ᱢᱮᱪ ᱨᱮᱢᱟ ᱵᱟᱨᱭᱟ ᱜᱳᱞ ᱛᱮᱞᱮ ᱫᱟᱲᱮᱭᱮᱱᱟ, ᱨᱟᱹᱥᱠᱟᱹ ᱛᱮ ᱱᱟᱦᱟᱜ ᱱᱤᱛᱚᱜ ᱫᱚ ᱱᱟᱥᱛᱟ ᱵᱟᱲᱟ ᱞᱮ ᱥᱮᱱᱚᱜᱼᱟ᱾ ᱟᱫᱚ ᱚᱠᱟ ᱨᱮᱠᱚ ᱤᱫᱤᱭᱮᱫ ᱞᱮᱭᱟ ᱱᱟᱦᱟᱜ? ᱨᱟᱡᱩ ᱫᱟ, ᱡᱟᱹᱥᱛᱤ ᱡᱚᱢᱟᱜ ᱟᱞᱚᱢ ᱡᱚᱢᱟ, ᱱᱤᱛᱚᱜ ᱟᱨᱚ ᱡᱚᱢ ᱧᱟᱢᱚᱜ ᱞᱟᱹᱜᱤᱫ᱾ ᱵᱟᱠᱷᱟᱱ ᱱᱤᱛᱚᱜ ᱮᱢ ᱵᱤ ᱠᱚᱜᱼᱟ, ᱛᱟᱭᱱᱚᱢ ᱛᱮ ᱵᱟᱢ ᱡᱚᱢ ᱫᱟᱲᱮᱭᱟᱜᱼᱟ᱾ ᱤᱧ ᱚᱱᱠᱟ ᱫᱚ ᱡᱚᱛᱚᱧ ᱡᱚᱢᱟ᱾ ᱟᱢᱟᱜ ᱵᱞᱚᱜ ᱨᱮ ᱵᱟᱠᱚ ᱤᱭᱟᱹ᱾ ᱡᱚᱦᱟᱨ ᱜᱮ ᱥᱟᱱᱟᱢ ᱠᱚ᱾ ᱢᱟᱥᱮ ᱯᱨᱮᱢ ᱫᱟ, ᱟᱢ ᱡᱩᱫᱤ ᱵᱞᱚᱜ ᱠᱚ ᱵᱮᱱᱟᱣᱟ, ᱪᱮᱫ ᱞᱮᱠᱟᱢ ᱵᱮᱱᱟᱣᱟ ᱟᱨ ᱪᱮᱫ ᱞᱮᱠᱟᱢ ᱨᱚᱲᱟ ᱦᱩᱱᱟᱹᱝ? ᱡᱚᱦᱟᱨ ᱜᱮ᱾ ᱦᱚᱸ᱾ ᱥᱟᱱᱟᱢ ᱠᱚ, ᱛᱮᱦᱮᱧ ᱥᱟᱹᱫᱷᱩ ᱵᱚᱠᱚᱧ ᱟᱹᱰᱤ ᱵᱮᱥ ᱮᱱᱮᱡ ᱠᱮᱜᱼᱟ ᱟᱨ ᱛᱮᱦᱮᱧ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ, ᱡᱟᱦᱟᱸ ᱞᱮᱠᱟ ᱢᱚᱥᱚᱫᱟ ᱯᱟᱥ ᱜᱳᱞ ᱠᱮᱫ ᱛᱟᱞᱮᱭᱟᱭ᱾ ᱟᱯᱮᱭᱟᱜ ᱥᱟᱯᱳᱨᱴ ᱛᱮ ᱛᱮᱦᱮᱧ ᱫᱚ ᱟᱞᱮ ᱞᱮ ᱫᱟᱲᱮᱭᱮᱱᱟ᱾ ᱚᱱᱟ ᱞᱟᱹᱜᱤᱫ ᱤᱧ ᱞᱟᱹᱭ ᱟᱯᱮ ᱠᱟᱱᱟ, ᱟᱨᱚ ᱥᱟᱯᱳᱨᱴ ᱨᱮᱜᱮ ᱛᱟᱦᱮᱱ ᱯᱮ, ᱱᱚᱝᱠᱟ ᱜᱮ ᱟᱨᱚ ᱟᱞᱮ ᱯᱷᱩᱞ ᱥᱟᱯᱳᱨᱴ ᱮᱢᱟ ᱞᱮᱯᱮ᱾ ᱱᱚᱝᱠᱟ ᱜᱮᱞᱮ ᱫᱟᱲᱮᱭᱟᱜᱼᱟ᱾ ᱦᱳᱭ, ᱦᱳᱭ᱾ ᱟᱨᱚ ᱯᱷᱟᱭᱱᱟᱞ ᱨᱮ ᱟᱨᱚ ᱱᱚᱝᱠᱟ ᱜᱮ ᱟᱨ ᱞᱮ ᱢᱟᱲᱟᱝ ᱫᱷᱟᱣ ᱢᱟᱞᱮ ᱪᱟᱢᱯᱤᱭᱟᱱ ᱞᱮᱱᱟ, ᱱᱚᱣᱟ ᱫᱷᱟᱣ ᱪᱟᱢᱯᱤᱭᱟᱱᱚᱜ ᱞᱟᱹᱜᱤᱫ ᱞᱮ ᱪᱮᱥᱴᱟᱭᱟ᱾ ᱚᱱᱠᱟ ᱞᱮᱠᱟ᱾ ᱦᱳᱭ, ᱚᱱᱟᱜᱮ, ᱟᱨ ᱚᱱᱟᱜᱮ᱾ ᱢᱚᱥᱚᱫᱟ ᱜᱮ ᱵᱟᱭ ᱞᱟᱹᱭᱟ᱾ ᱯᱟᱵᱽᱞᱤᱠ ᱟᱹᱰᱤ ᱰᱷᱮᱨ ᱢᱚᱥᱚᱫᱟ ᱠᱚᱢᱮᱱᱴ ᱦᱤᱡᱩᱜ ᱠᱟᱱᱟ ᱡᱮ ᱢᱚᱥᱚᱫᱟ ᱪᱮᱫ ᱦᱚᱸ ᱵᱟᱭ ᱞᱟᱹᱭᱟ, ᱡᱟᱦᱟᱸ ᱛᱤᱱᱟᱹᱜ ᱮᱢ ᱠᱩᱞᱤᱭᱟ ᱤᱱᱟᱹᱜ ᱜᱮ ᱨᱚᱲᱟ᱾ ᱟᱫᱚ ᱢᱚᱥᱚᱫᱟ ᱠᱤᱪᱷᱩ ᱞᱟᱹᱭ ᱧᱚᱜ ᱢᱮᱥᱮ ᱢᱟ᱾ ᱦᱟᱯᱮ, ᱦᱟᱯᱮ, ᱠᱟᱹᱡ ᱫᱷᱟᱨᱟ ᱢᱮ, ᱠᱟᱹᱡ ᱫᱷᱟᱨᱟ ᱢᱮ, ᱠᱟᱹᱡ ᱫᱷᱟᱨᱟ᱾ ᱟᱨ ᱢᱚᱱᱮ ᱠᱚ ᱟᱹᱰᱤ ᱜᱚᱥᱚ ᱢᱚᱥᱚ ᱜᱮᱢ ᱫᱚᱦᱚ ᱠᱟᱜᱼᱟ᱾ ᱠᱟᱹᱴᱤᱡ ᱞᱟᱸᱫᱟ ᱵᱟᱲᱟ ᱧᱚᱜ ᱢᱮ ᱵᱞᱚᱜ ᱨᱮᱫᱚ᱾ ᱢᱚᱥᱚᱫᱟ᱾ ᱦᱮᱸ, ᱴᱷᱤᱠ ᱜᱮᱭᱟ, ᱴᱷᱤᱠ ᱜᱮᱭᱟ, ᱵᱚᱠᱚᱧ᱾ ᱴᱷᱤᱠ ᱜᱮᱭᱟ᱾ ᱟᱪᱪᱷᱟ, ᱢᱚᱥᱚᱫᱟ ᱫᱚ ᱤᱱᱟᱹᱜ ᱜᱮ ᱢᱮᱱᱟᱜᱼᱟ᱾ ᱟᱨ ᱡᱟᱹᱥᱛᱤ ᱫᱚ ᱵᱟᱭ ᱢᱮᱱᱟᱜᱼᱟ, ᱟᱨ ᱡᱟᱹᱥᱛᱤ ᱵᱟᱵᱚ ᱠᱩᱞᱤᱭᱟ᱾ ᱪᱚᱞᱚ᱾ ᱫᱮᱞᱟ᱾ ᱦᱳᱭ, ᱫᱮᱞᱟ, ᱫᱮᱞᱟ᱾ ᱟᱨ ᱟᱞᱮᱭᱟᱜ ᱜᱟᱹᱰᱤ ᱫᱚ ᱛᱟᱵᱚ ᱱᱚᱜᱼᱚᱭ ᱱᱚᱣᱟ ᱜᱟᱹᱰᱤ ᱛᱮᱞᱮ ᱦᱮᱡ ᱮᱱᱟ ᱮᱱᱟᱝ ᱫᱚ᱾ ᱦᱮᱸ, ᱟᱞᱮ ᱫᱚ ᱫᱷᱩᱢ ᱜᱟᱹᱰᱤ ᱨᱟᱹᱯᱩᱫ, ᱨᱟᱹᱯᱩᱫ ᱜᱟᱹᱰᱤ ᱛᱟᱞᱮ ᱭᱟᱢᱟᱦᱟ, ᱚᱱᱟ ᱨᱚᱧᱡᱤᱛ ᱵᱚᱠᱚᱧᱟᱜ ᱠᱟᱱᱟ᱾ ᱛᱤᱥ ᱪᱚ ᱱᱟᱦᱟᱜ ᱠᱤᱨᱤᱧ ᱠᱮᱫ ᱛᱮ᱾ ᱫᱷᱩᱢ ᱠᱟᱱᱟ, ᱫᱷᱩᱢ᱾ ᱟᱨ ᱱᱤᱛᱚᱜ ᱫᱚ ᱱᱟᱦᱟᱜ ᱞᱮ ᱥᱮᱱᱚᱜ ᱠᱟᱱᱟ, ᱦᱟᱯᱮ ᱪᱤᱠᱮᱱ ᱪᱤᱞᱤ ᱪᱮ ᱵᱤᱨᱭᱟᱱᱤ ᱪᱮ ᱪᱮᱫ ᱱᱟᱦᱟᱜ ᱞᱮ ᱡᱚᱢᱟ, ᱚᱱᱟ ᱫᱚ ᱥᱮᱴᱮᱨ ᱞᱮᱱ ᱜᱮ ᱱᱟᱦᱟᱜ ᱞᱮ᱾ ᱚᱱᱟ ᱡᱮᱛᱮ ᱞᱮ ᱡᱚᱢᱟᱞᱮ᱾ ᱦᱮᱸ? ᱡᱚᱢ ᱞᱮ ᱫᱮᱡ ᱟᱠᱟᱱᱟ᱾ ᱦᱮᱞᱢᱮᱴ ᱦᱚᱸ ᱵᱟᱝᱟ, ᱟᱞᱮ ᱢᱟ ᱥᱮᱯᱴᱤ ᱜᱮ ᱵᱟᱝ, ᱜᱟᱹᱰᱤ ᱞᱮ ᱞᱟᱜᱟᱭ ᱨᱮᱦᱚᱸ᱾ ᱵᱟᱞᱮ ᱟᱹᱜᱩ ᱛᱟᱨᱟ ᱞᱟᱜᱼᱟ ᱦᱚᱨᱚ ᱵᱚᱨᱚ ᱛᱮ, ᱫᱟᱜ ᱦᱚᱸ ᱮᱥᱮᱫ ᱠᱮᱫ ᱞᱮᱭᱟ᱾ ᱵᱟᱡᱟᱨ ᱨᱮᱱᱟᱜ ᱱᱤᱭᱩ ᱢᱟᱨᱠᱮᱴ ᱨᱮ ᱴᱟᱴᱟ ᱢᱳᱴᱚᱨᱥ ᱯᱞᱮᱭᱟᱨ ᱯᱩᱨᱟᱹ ᱥᱟᱹᱨᱫᱤ ᱡᱚᱢ ᱠᱚ ᱪᱷᱩᱴᱟᱹᱣ ᱠᱟᱱᱟ᱾ ᱟᱨ ᱤᱧ ᱫᱚ ᱱᱟᱦᱟᱜ ᱛᱟᱵᱚᱱ ᱵᱟᱹᱧ ᱡᱚᱢᱮᱫ ᱟᱹᱰᱤ ᱫᱟᱭᱟ ᱜᱮ, ᱪᱮᱫᱟᱜ ᱥᱮ ᱱᱚᱰᱮ ᱢᱟ ᱪᱤᱠᱮᱱ ᱚᱸᱰᱟ ᱠᱚᱜᱮ ᱧᱟᱢᱚᱜ ᱠᱟᱱᱟ, ᱪᱤᱠᱮᱱ ᱚᱸᱰᱟ ᱢᱟ ᱵᱟᱹᱧ ᱡᱚᱢᱟ, ᱟᱨ ᱪᱟᱣᱢᱤᱱ ᱦᱚᱸ ᱵᱟᱭ ᱡᱚᱢ ᱥᱟᱱᱟᱧ ᱠᱟᱱᱟ, ᱛᱮᱦᱮᱧ ᱵᱤ ᱫᱷᱟᱨᱟ ᱜᱤᱧ ᱵᱩᱡᱷᱟᱹᱣᱮᱫᱼᱟ᱾ ᱟᱨ ᱨᱟᱡᱩ ᱫᱟ ᱫᱚ ᱯᱩᱨᱟᱹᱭ ᱡᱚᱢ ᱠᱟᱜ ᱠᱟᱱᱟ᱾ ᱵᱟ ᱨᱟᱡᱩ ᱫᱟ, ᱪᱮᱫ ᱞᱮᱠᱟ ᱥᱤᱵᱤᱞ ᱠᱟᱱᱟ? ᱟᱨ ᱵᱟᱰᱟᱭ ᱜᱮᱭᱟ ᱱᱟᱦᱟᱜ ᱯᱮ, ᱨᱟᱡᱩ ᱫᱟ ᱫᱚ ᱯᱷᱤᱨᱤᱭᱟᱜ ᱮ ᱧᱟᱢ ᱟᱠᱟᱫ ᱢᱟᱱᱮ ᱫᱚ ᱵᱟᱭ ᱟᱲᱟᱜᱟ᱾ ᱯᱟᱪᱷᱮ ᱡᱚᱢ ᱠᱟᱜ ᱢᱮ, ᱡᱚᱢ ᱨᱮᱜᱮ ᱫᱟᱲᱮ ᱵᱟ᱾ ᱵᱚᱠᱚᱧ, ᱰᱷᱮᱨ ᱫᱷᱟᱨᱟ ᱡᱚᱢ ᱢᱮ ᱛᱮᱦᱮᱧ ᱫᱚ᱾ ᱛᱮᱦᱮᱧ ᱠᱷᱟᱛᱟᱢ ᱠᱷᱩᱞᱟᱹᱣ ᱟᱠᱟᱫᱼᱟ, ᱡᱮᱢᱚᱱ ᱟᱨᱦᱚᱸ ᱠᱷᱟᱛᱟ ᱠᱷᱩᱞᱟᱹᱭ ᱢᱮ᱾ ᱡᱚᱢᱟ ᱤᱫᱤ ᱦᱩᱭᱩᱜᱼᱟ ᱚᱸᱰᱮ᱾ ᱦᱳᱭ᱾ ᱟᱨ ᱵᱟᱫ ᱵᱟᱹᱠᱤ ᱠᱚᱲᱟ ᱠᱚᱫᱚ ᱟᱨ ᱵᱟᱹᱪᱩᱜ ᱠᱚᱣᱟ ᱛᱟᱵᱚᱱ᱾ ᱟᱨ ᱱᱚᱰᱮ ᱫᱚ ᱱᱟᱦᱟᱜ ᱱᱤᱱᱟᱹᱜ ᱠᱚ᱾ ᱨᱟᱡᱩ ᱫᱟ, ᱢᱟ ᱮᱢ ᱧᱚᱜ ᱢᱮ᱾ ᱥᱮᱛᱟ ᱮᱢ ᱧᱚᱜ ᱢᱮ, ᱟᱢᱜᱮ ᱯᱟᱸᱡᱟᱭᱮᱫ ᱢᱮᱭᱟ ᱦᱟᱹᱱᱤ᱾ ᱠᱩᱥᱤᱭᱟᱢ ᱠᱟᱱᱟ ᱨᱟᱡᱩ ᱫᱟ, ᱢᱟ ᱮᱢ ᱧᱚᱜ ᱢᱮ ᱢᱤᱫ ᱯᱤᱥ ᱜᱟᱱ᱾ ᱢᱟ, ᱦᱟᱹᱱᱤ ᱥᱮᱛᱟ ᱟᱢᱜᱮ ᱯᱟᱸᱡᱟ ᱠᱮᱫ ᱢᱮᱭᱟ᱾ ᱮᱢ ᱧᱚᱜ ᱢᱮ ᱨᱟᱡᱩ ᱫᱟ᱾ ᱮᱢ ᱦᱚᱸ᱾ ᱵᱟᱠᱷᱟᱱ ᱵᱷᱟᱜᱽ ᱛᱟᱢ ᱠᱚᱢᱚᱜ ᱠᱟᱱ ᱫᱚ ᱵᱟ᱾ ᱥᱮᱛᱟ ᱦᱚᱸ ᱪᱮᱫ ᱮᱢ ᱢᱮᱛᱟᱭᱟ, ᱢᱤᱫ ᱫᱷᱟᱣ ᱢᱟᱫ ᱠᱷᱟᱱ ᱩᱱᱤ ᱦᱚᱸ ᱯᱟᱸᱡᱟ ᱩᱛᱟᱹᱨ ᱢᱮ ᱫᱚ᱾ I just wanna have some fun, yeah. I don't wanna fall in love. Gobindpur room ᱦᱚᱸ ᱛᱟᱵᱚᱱ ᱥᱮᱴᱮᱨ ᱦᱩᱭᱱᱟ ᱱᱟᱦᱟᱜ ᱱᱤᱛᱚᱜ ᱫᱚ᱾ ᱟᱨ ᱚᱱᱮ ᱚᱱᱠᱟ ᱛᱮᱦᱮᱧᱟᱜ ᱢᱮᱪ ᱢᱟ ᱴᱟᱴᱟ ᱥᱴᱤᱞ ᱥᱟᱞᱟᱜ ᱛᱟᱦᱮᱸ ᱞᱮᱱᱟ ᱱᱟᱦᱟᱜ᱾ ᱟᱨ ᱴᱟᱴᱟ ᱥᱴᱤᱞ ᱥᱟᱞᱟᱜ ᱵᱟᱨᱭᱟ ᱜᱳᱞ ᱛᱮᱞᱮ ᱫᱟᱲᱮᱭᱮᱱᱟ᱾ ᱟᱨ ᱟᱞᱮ ᱴᱟᱴᱟ ᱢᱳᱴᱚᱨᱥ ᱯᱞᱮᱭᱟᱨ ᱦᱚᱸ ᱛᱮᱦᱮᱧᱟᱜ ᱢᱮᱪ ᱮᱱᱮᱡ ᱠᱟᱛᱮᱫ ᱟᱹᱰᱤ ᱛᱮᱫ ᱨᱟᱹᱥᱠᱟᱹ ᱠᱚ ᱵᱩᱡᱷᱟᱹᱣ ᱠᱮᱜᱼᱟ᱾ ᱟᱨ ᱡᱟᱦᱟᱸ ᱛᱤᱱᱟᱹᱜ ᱚᱰᱤᱭᱮᱱᱥ ᱠᱚᱠᱚ ᱛᱟᱦᱮᱸ ᱞᱮᱱᱟ, ᱟᱹᱰᱤ ᱥᱟᱯᱳᱨᱴ ᱠᱚ ᱮᱢᱟᱜ ᱞᱮᱭᱟ᱾ ᱟᱫᱚ ᱚᱰᱤᱭᱮᱱᱥ ᱠᱚ ᱤᱧ ᱱᱚᱣᱟ ᱵᱷᱤᱰᱤᱭᱳ ᱢᱟᱫᱽᱫᱷᱚᱢ ᱛᱮᱜᱮ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱟᱨ ᱱᱮᱠᱥᱴ ᱢᱮᱪ ᱫᱚ ᱱᱟᱦᱟᱜ ᱛᱟᱵᱚᱱ ᱢᱮᱱᱟᱜᱼᱟ ᱥᱮᱨᱥᱟ ᱥᱟᱞᱟᱜ ᱱᱟᱦᱟᱜ, ᱚᱱᱟ ᱫᱚ 29 ᱛᱟᱹᱨᱤᱠᱷ ᱢᱮᱱᱟᱜᱼᱟ ᱱᱟᱦᱟᱜ, ᱚᱱᱟ ᱦᱚᱸ JRD stadium ᱨᱮᱜᱮ ᱯᱟᱞᱮ ᱢᱮᱱᱟᱜᱼᱟ, ᱚᱱᱟ ᱪᱟᱨᱴ ᱧᱮᱞ ᱠᱟᱛᱮ ᱩᱛᱟᱹᱨ ᱵᱟᱰᱟᱭᱚᱜᱼᱟ᱾ ᱛᱚ ᱟᱨᱦᱚᱸ ᱱᱟᱦᱟᱜ ᱵᱷᱤᱰᱤᱭᱳ ᱠᱚᱢᱟ ᱵᱮᱱᱟᱣ ᱦᱩᱭᱩᱜ ᱠᱟᱱ ᱜᱮᱭᱟ, ᱩᱱ ᱡᱚᱠᱷᱚᱱ ᱤᱧ ᱞᱟᱹᱭ ᱟᱯᱮᱭᱟ᱾ ᱛᱚ ᱚᱱᱮ ᱚᱱᱠᱟ ᱛᱮᱦᱮᱧᱟᱜ ᱢᱮᱪ ᱡᱟᱦᱟᱸ ᱞᱮᱠᱟ ᱞᱮ ᱮᱱᱮᱡ ᱠᱮᱜᱼᱟ ᱡᱮ ᱟᱨᱦᱚᱸ ᱵᱮᱥ ᱞᱮ ᱮᱱᱮᱡ ᱞᱟᱹᱜᱤᱫ ᱞᱮ ᱪᱮᱥᱴᱟᱭᱟ, ᱟᱨ ᱱᱚᱣᱟ ᱫᱷᱟᱣ ᱢᱟᱲᱟᱝ ᱥᱮᱨᱢᱟ ᱞᱮᱠᱟᱜᱮ JSA league ᱨᱮ ᱪᱟᱢᱯᱤᱭᱟᱱᱚᱜᱼᱟ ᱞᱮ ᱢᱮᱱᱛᱮ ᱟᱥᱟ ᱞᱮ ᱫᱚᱦᱚ ᱠᱟᱜᱼᱟ᱾ ᱛᱚ ᱴᱷᱤᱠ ᱜᱮᱭᱟ, ᱚᱱᱮ ᱚᱱᱠᱟ ᱛᱮᱦᱮᱧᱟᱜ ᱵᱷᱤᱰᱤᱭᱳ ᱨᱮᱢᱟ᱾ ᱛᱚ ᱱᱤᱛᱚᱜ ᱴᱟᱭᱤᱢ ᱦᱚᱸ ᱦᱩᱭᱩᱜ ᱠᱟᱱᱟ 9 ᱵᱟᱡᱮ ᱱᱟᱦᱟᱜ ᱥᱟᱰᱮ ᱜᱚᱫᱚᱜ ᱠᱟᱱᱟ, ᱡᱚᱢ ᱵᱟᱲᱟ ᱠᱚᱫᱚ ᱡᱚᱛᱚᱣᱟᱜ ᱦᱩᱭ ᱠᱟᱱᱟ, ᱟᱫᱚ ᱡᱟᱹᱯᱤᱫ ᱜᱮ ᱱᱟᱦᱟᱜ ᱵᱟᱹᱠᱤ ᱢᱮᱱᱟᱜᱼᱟ᱾ ᱛᱚ ᱴᱷᱤᱠ ᱜᱮᱭᱟ, ᱮᱱᱮᱡ ᱞᱟᱸᱜᱟ ᱠᱚᱦᱚᱸ ᱵᱩᱡᱷᱟᱹᱜ ᱠᱟᱱᱟ ᱛᱟᱵᱚᱱ᱾ ᱟᱨ ᱴᱷᱤᱠ ᱜᱮᱭᱟ, ᱡᱟᱹᱯᱤᱫ ᱵᱟᱲᱟ ᱜᱮ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱠᱚᱨᱮ ᱵᱚᱱ ᱧᱟᱯᱟᱢᱟ᱾ ᱛᱚ ᱢᱩᱪᱟᱹᱫ ᱨᱮ ᱵᱤᱫᱟᱹᱭ ᱠᱟᱹᱧ ᱯᱮ ᱱᱚᱣᱟ ᱵᱷᱤᱰᱤᱭᱳ ᱨᱮᱫᱚ᱾ ᱛᱚ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾